ᱛᱚ ᱮᱱᱠᱷᱟᱱ ᱯᱟᱹᱦᱞᱮ ᱨᱮ ᱥᱟᱱᱟᱢ ᱠᱚ ᱥᱟᱹᱜᱩᱱ ᱡᱚᱦᱟᱨ ᱥᱟᱱᱛᱟᱞᱤ ᱱᱤᱭᱩᱡᱽ ᱵᱚᱭ ᱭᱩᱴᱩᱵᱽ ᱪᱮᱱᱮᱞ ᱯᱟᱦᱴᱟ ᱥᱮᱫ ᱠᱷᱚᱱᱟᱜ᱾ ᱛᱮᱦᱮᱧᱟᱜ ᱟᱯᱰᱮᱴ ᱞᱮᱠᱟ ᱛᱟᱦᱮᱱ ᱠᱟᱱ ᱛᱟᱵᱚᱱᱟ ᱰᱩᱢᱠᱟ ᱮᱥᱯᱤ ᱠᱚᱞᱮᱡᱽ ᱥᱚᱨᱦᱟᱭ ᱤᱫᱤ ᱠᱟᱛᱮ᱾ ᱮᱥᱯᱤ ᱠᱚᱞᱮᱡᱽ ᱤᱫᱤ ᱠᱟᱛᱮ ᱥᱟᱱᱟᱢ ᱦᱚᱲ ᱜᱮ ᱠᱚᱢ ᱵᱮᱥᱤ ᱫᱚᱵᱚᱱ ᱧᱮᱞ ᱠᱟᱜ ᱜᱮᱭᱟ, ᱡᱟᱦᱟᱸ ᱫᱚ ᱞᱟᱦᱟ ᱛᱮᱱᱟᱜ ᱠᱟᱛᱷᱟ ᱢᱮᱱ ᱠᱟᱛᱮ ᱱᱤᱛᱚᱜ ᱫᱚ ᱟᱯᱮ ᱚᱠᱛᱚ ᱵᱚᱱ ᱡᱚᱢ ᱮᱫᱟ᱾ ᱱᱚᱣᱟ ᱱᱤᱭᱩᱡᱽ ᱵᱚᱭ ᱭᱩᱴᱩᱵᱽ ᱪᱮᱱᱮᱞ ᱨᱮ ᱮᱠᱴᱤᱵᱷ ᱵᱟᱝ ᱠᱷᱟᱹᱛᱤᱨ ᱡᱟᱦᱟᱸ ᱫᱚ ᱞᱟᱦᱟ ᱛᱮᱱᱟᱜ ᱟᱯᱰᱮᱴ ᱵᱟᱝ ᱟᱹᱜᱩ ᱦᱩᱭ ᱠᱟᱱᱟ, ᱢᱮᱱᱠᱷᱟᱱ ᱡᱟᱦᱟᱸ ᱱᱟᱣᱟ ᱟᱯᱰᱮᱴ ᱦᱤᱡᱩᱜ ᱠᱟᱱᱟ, ᱱᱟᱣᱟ ᱟᱯᱰᱮᱴ ᱤᱫᱤ ᱠᱟᱛᱮ ᱵᱚᱱ ᱵᱟᱲᱟᱭ ᱞᱮᱜᱮ᱾ ᱨᱟᱡᱽᱱᱤ ᱢᱩᱨᱢᱩ ᱟᱭᱟᱜ ᱡᱟᱦᱟᱸ ᱯᱷᱮᱥᱵᱩᱠ ᱮᱠᱟᱣᱩᱱᱴ ᱨᱮ ᱯᱳᱥᱴ ᱞᱮᱫᱟᱭ, ᱯᱳᱥᱴ ᱨᱮ ᱟᱭᱢᱟ ᱜᱚᱴᱟᱝ ᱠᱟᱛᱷᱟᱭ ᱢᱮᱱ ᱦᱚᱪᱚ ᱞᱮᱫᱟᱭ᱾ ᱵᱮᱲᱟ ᱦᱟᱹᱥᱩᱨᱚᱜ, ᱡᱟᱦᱟᱸ ᱫᱚ ᱧᱩᱛᱟᱹᱛ ᱚᱠᱛᱚ, ᱚᱸᱰᱮ ᱠᱚᱞᱮᱡᱽ ᱨᱮᱱ ᱠᱚᱲᱟ ᱠᱚ ᱠᱩᱲᱤ ᱜᱤᱫᱽᱨᱟᱹ ᱠᱚ ᱜᱚᱦᱚᱲ ᱤᱫᱤ ᱠᱟᱛᱮ ᱞᱟᱴᱟ ᱨᱮ ᱡᱷᱩᱯ ᱡᱷᱟᱲ ᱨᱮ ᱵᱮᱵᱟᱹᱲᱤᱡ ᱩᱱᱠᱩ ᱥᱟᱛᱮ ᱠᱚ ᱠᱟᱹᱢᱤᱭᱟ᱾ ᱛᱚ ᱚᱸᱰᱮ ᱟᱹᱰᱤ ᱜᱟᱱ ᱠᱚ ᱠᱚᱢᱮᱱᱴ ᱮᱫ ᱛᱟᱦᱮᱸᱫ ᱡᱮ ᱱᱚᱸᱰᱮ ᱢᱟ ᱠᱳᱱᱳ ᱡᱷᱩᱯ ᱡᱷᱟᱲ ᱵᱟᱹᱱᱩᱜᱼᱟ, ᱛᱚ ᱚᱱᱟ ᱠᱚ ᱤᱫᱤ ᱠᱟᱛᱮ ᱥᱟᱱᱛᱟᱞ ᱠᱚ ᱩᱯᱨᱩᱢ ᱪᱮᱫ ᱮ ᱢᱮᱱ ᱦᱚᱪᱚᱭᱮᱫ ᱛᱟᱵᱚᱱᱟᱭ? ᱡᱚᱠᱷᱚᱱ ᱨᱟᱡᱽᱱᱤ ᱢᱩᱨᱢᱩᱭ ᱯᱳᱥᱴ ᱠᱮᱫᱟ ᱟᱭᱟᱜ ᱯᱷᱮᱥᱵᱩᱠ ᱮᱠᱟᱣᱩᱱᱴ ᱨᱮ, ᱡᱟᱦᱟᱸ ᱫᱚ ᱱᱚᱜᱼᱚ ᱱᱤᱭᱟᱹ ᱯᱳᱥᱴ ᱯᱮ ᱧᱮᱞ ᱧᱟᱢ ᱫᱟᱲᱮᱭᱟᱜ ᱠᱟᱱᱟ, ᱥᱟᱭᱤᱰ ᱨᱮ ᱢᱮᱱᱟᱜᱼᱟ, ᱟᱹᱰᱤ ᱞᱟᱢᱵᱟ ᱪᱚᱲᱟ ᱯᱳᱥᱴ ᱠᱟᱱᱟ᱾ ᱱᱚᱣᱟ ᱯᱳᱥᱴ ᱨᱮ ᱡᱚᱠᱷᱚᱱᱤᱧ ᱪᱟᱞᱟᱣ ᱮᱱᱟ ᱤᱧ, ᱟᱨ ᱛᱷᱚᱲᱟ ᱵᱚᱦᱩᱛ ᱚᱸᱰᱮ ᱠᱚᱢᱮᱱᱴ ᱤᱧ ᱯᱟᱲᱦᱟᱣᱮᱫ ᱛᱟᱦᱮᱱᱟ, ᱛᱚ ᱟᱭᱢᱟ ᱦᱚᱲ ᱟᱭᱢᱟ ᱞᱮᱠᱟᱱᱟᱜ ᱠᱚ ᱠᱚᱢᱮᱱᱴ ᱟᱠᱟᱫᱼᱟ᱾ ᱢᱤᱫ ᱵᱟᱨ ᱦᱚᱲ ᱫᱚᱠᱚ ᱠᱚᱢᱮᱱᱴ ᱟᱠᱟᱫᱼᱟ ᱠᱤ ᱢᱮᱱ ᱫᱟᱠᱚ ᱮᱥᱯᱤ ᱠᱚᱞᱮᱡᱽ ᱨᱮᱢᱟ ᱡᱷᱟᱹᱲᱤ ᱜᱮ ᱵᱟᱹᱱᱩᱜᱼᱟ ᱢᱮᱱᱛᱮ, ᱛᱚ ᱡᱷᱟᱹᱲᱤ ᱨᱮᱱᱟᱜ ᱪᱤᱠᱟᱭ ᱜᱟᱞᱢᱟᱨᱟᱜ ᱠᱟᱱᱟ ᱨᱟᱡᱽᱱᱤ ᱢᱩᱨᱢᱩ? ᱟᱨ ᱥᱟᱶᱛᱮ ᱱᱚᱣᱟ ᱠᱚ ᱠᱚᱢᱮᱱᱴ ᱫᱟ ᱠᱤ ᱧᱤᱫᱟᱹ ᱫᱷᱟᱹᱵᱤᱡ ᱢᱟ ᱚᱸᱰᱮ ᱮᱱᱮᱡ ᱵᱟᱝ ᱦᱩᱭᱩᱜᱼᱟ, ᱮᱱᱦᱚᱸ ᱨᱟᱡᱽᱱᱤ ᱢᱩᱨᱢᱩ ᱧᱤᱫᱟᱹ ᱨᱮᱱᱟᱜ ᱠᱟᱛᱷᱟ ᱪᱤᱠᱟᱭ ᱢᱮᱱ ᱫᱟᱲᱮ ᱟᱠᱟᱫᱼᱟ ᱢᱮᱱᱛᱮ᱾ ᱛᱚ ᱫᱮᱞᱟ ᱱᱚᱣᱟ ᱠᱟᱛᱷᱟ ᱰᱟᱣᱩᱴ ᱵᱚᱱ ᱠᱞᱤᱭᱟᱨ ᱜᱚᱫ ᱠᱟᱜᱼᱟ᱾ ᱯᱮ ᱧᱮᱞ ᱧᱟᱢ ᱮᱫᱟ, ᱱᱚᱰᱮ ᱫᱚ ᱦᱩᱭᱩᱜ ᱠᱟᱱᱟ ᱞᱳᱢᱟᱭ ᱦᱟᱣᱮᱞᱤ ᱮᱥᱯᱤ ᱠᱚᱞᱮᱡᱽ ᱠᱷᱚᱱ ᱛᱟᱭᱚᱢ ᱥᱮᱫ ᱨᱮᱱᱟᱜ ᱱᱚᱣᱟ ᱫᱚ ᱱᱟᱡᱟᱨᱟ ᱠᱟᱱᱟ, ᱴᱷᱤᱠ ᱜᱮᱭᱟ᱾ ᱱᱚᱛᱮ ᱯᱮ ᱧᱮᱞ ᱧᱟᱢ ᱮᱫᱟ, ᱱᱚᱜᱼᱚ ᱱᱤᱭᱟᱹ ᱫᱤᱣᱟᱨ ᱯᱮ ᱧᱮᱞ ᱧᱟᱢ ᱮᱫᱟ, ᱱᱚᱣᱟ ᱫᱤᱣᱟᱨ ᱫᱚ ᱮᱥᱯᱤ ᱠᱚᱞᱮᱡᱽ ᱨᱮᱱᱟᱜ ᱫᱤᱣᱟᱨ ᱠᱟᱱ ᱜᱮᱭᱟ, ᱱᱚᱛᱮ ᱫᱚ ᱮᱥᱯᱤ ᱠᱚᱞᱮᱡᱽ ᱯᱚᱨᱤᱥᱚᱨ ᱠᱟᱱᱟ᱾ ᱟᱨ ᱱᱚᱜᱼᱚ ᱱᱚᱰᱮ ᱯᱮ ᱧᱮᱞ ᱧᱟᱢ ᱮᱫᱟ, ᱱᱚᱰᱮ ᱫᱤᱣᱟᱨ ᱨᱟᱹᱯᱩᱫ ᱜᱮᱭᱟ, ᱱᱚᱝᱠᱟ ᱛᱮ ᱜᱟᱹᱰᱤ ᱦᱚᱸ ᱯᱟᱨᱚᱢᱚᱜ ᱠᱟᱱ ᱜᱮᱭᱟ, ᱦᱚᱲ ᱦᱚᱸᱠᱚ ᱯᱟᱨᱚᱢᱚᱜ ᱠᱟᱱ ᱜᱮᱭᱟ᱾ ᱟᱨ ᱱᱚᱣᱟ ᱱᱟᱠᱷᱟ ᱫᱚ ᱮᱠᱮᱱ ᱡᱷᱟᱹᱲᱤ ᱜᱮ ᱡᱷᱟᱹᱲᱤ ᱢᱮᱱᱟᱜᱼᱟ, ᱡᱷᱟᱹᱲᱤ ᱨᱮᱱᱟᱜ ᱠᱟᱹᱢᱤ ᱫᱚ ᱵᱟᱹᱱᱩᱜᱼᱟ ᱱᱚᱰᱮ᱾ ᱡᱟᱦᱟᱸᱭ ᱠᱚ ᱢᱮᱱᱟ ᱡᱷᱟᱹᱲᱤ ᱵᱟᱹᱱᱩᱜᱼᱟ, ᱛᱚ ᱡᱷᱟᱹᱲᱤ ᱫᱚ ᱯᱩᱨᱟᱹ ᱡᱷᱟᱹᱲᱤ ᱢᱮᱱᱟᱜᱼᱟ, ᱱᱚᱛᱮ ᱦᱚᱸ ᱡᱷᱟᱹᱲᱤ ᱢᱮᱱᱟᱜᱼᱟ ᱟᱨ ᱱᱚᱛᱮ ᱦᱚᱸ ᱡᱷᱟᱹᱲᱤ ᱢᱮᱱᱟᱜᱼᱟ᱾ ᱱᱚᱜᱼᱚᱭ ᱯᱮ ᱧᱮᱞ ᱧᱟᱢ ᱮᱫᱟ, ᱤᱥᱠᱮ ᱵᱟᱫ ᱱᱚᱜᱼᱚᱭ ᱯᱮ ᱧᱮᱞ ᱧᱟᱢ ᱮᱫᱟ, ᱱᱚᱣᱟ ᱫᱚ ᱮᱥᱯᱤ ᱠᱚᱞᱮᱡᱽ ᱜᱨᱟᱣᱩᱱᱰ, ᱮᱥᱯᱤ ᱠᱚᱞᱮᱡᱽ ᱨᱮᱱᱟᱜ ᱜᱨᱟᱣᱩᱱᱰ ᱠᱟᱱᱟ, ᱴᱷᱤᱠ ᱜᱮᱭᱟ᱾ ᱛᱚ ᱱᱚᱣᱟ ᱜᱨᱟᱣᱩᱱᱰ ᱨᱮᱜᱮ ᱟᱹᱰᱤ ᱢᱟᱨᱟᱝ ᱮᱨᱤᱭᱟ ᱛᱮ ᱵᱚᱞᱮ ᱱᱚᱰᱮ ᱮᱥᱯᱤ ᱠᱚᱞᱮᱡᱽ ᱨᱮ ᱵᱚᱞᱮ ᱥᱚᱦᱨᱟᱭ ᱠᱚ ᱢᱟᱱᱟᱣ ᱵᱟᱲᱟᱭᱟ, ᱴᱷᱤᱠ ᱜᱮᱭᱟ᱾ ᱟᱨ ᱱᱚᱣᱟ ᱵᱟᱣᱩᱱᱰᱟᱨᱤ ᱵᱷᱤᱛᱨᱤ ᱨᱮᱜᱮ ᱡᱷᱟᱹᱲᱤ ᱢᱮᱱᱟᱜᱼᱟ, ᱟᱨ ᱵᱟᱣᱩᱱᱰᱟᱨᱤ ᱠᱷᱚᱱ ᱵᱟᱦᱨᱮ ᱦᱟᱱᱟ ᱱᱟᱠᱷᱟ ᱦᱚᱸ ᱡᱷᱟᱹᱲᱤ ᱫᱚ ᱢᱮᱱᱟᱜ ᱜᱮᱭᱟ᱾ ᱱᱚᱣᱟ ᱥᱟᱶᱛᱮ ᱟᱭᱢᱟ ᱜᱚᱴᱟᱝ ᱠᱟᱛᱷᱟᱭ ᱢᱮᱱ ᱥᱚᱫᱚᱨ ᱠᱮᱫᱟ᱾ ᱱᱚᱣᱟ ᱨᱮᱱᱟᱜ ᱡᱩᱫᱤ ᱯᱷᱩᱞ ᱵᱷᱤᱰᱤᱭᱳ ᱧᱮᱞ ᱥᱟᱱᱟᱭᱮᱫ ᱯᱮᱭᱟ, ᱟᱯᱮ ᱥᱟᱱᱛᱟᱞ ᱠᱚ ᱩᱯᱨᱩᱢ ᱭᱩᱴᱩᱵᱽ ᱪᱮᱱᱮᱞ ᱨᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱱᱤᱛ ᱟᱹᱰᱤ ᱦᱚᱲ ᱠᱚ ᱢᱮᱱ ᱦᱚᱪᱚᱭᱮᱫᱟ ᱡᱮ ᱯᱩᱨᱩᱵ ᱫᱮᱠᱷᱟᱣ ᱢᱮ, ᱯᱩᱨᱩᱵ ᱫᱮᱠᱷᱟᱣ ᱢᱮ᱾ ᱛᱚ ᱯᱩᱨᱩᱵ ᱫᱚ ᱟᱡ ᱦᱚᱸ ᱠᱷᱩᱫ ᱟᱹᱣᱨᱤ ᱫᱮᱠᱷᱟᱣᱟᱭ, ᱥᱩᱫᱷᱩ ᱢᱮᱱ ᱦᱚᱪᱚᱭᱮᱫᱟᱭ ᱡᱮ ᱟᱸᱡᱚᱢ ᱧᱟᱢ ᱟᱠᱟᱫᱟᱹᱧ, ᱤᱧᱟᱹᱜ ᱞᱩᱛᱩᱨ ᱨᱮ ᱦᱮᱡ ᱟᱠᱟᱱᱟ, ᱢᱮᱱ ᱠᱟᱣᱫᱤᱧᱟ ᱠᱚ᱾ ᱢᱮᱱᱠᱷᱟᱱ ᱱᱚᱣᱟ ᱠᱚ ᱤᱫᱤ ᱠᱟᱛᱮ ᱴᱨᱟᱭᱤᱵᱽ ᱴᱤᱵᱷᱤ ᱨᱮ ᱢᱤᱫᱴᱟᱝ ᱠᱟᱛᱷᱟᱭ ᱢᱮᱱ ᱦᱚᱪᱚ ᱠᱮᱫᱟ, ᱢᱮᱱ ᱦᱚᱪᱚᱭᱮᱫᱟᱭ ᱡᱮ ᱤᱧ ᱥᱤᱫᱷᱟ ᱠᱳᱨᱴ ᱨᱮ ᱪᱚᱞᱚ, ᱠᱳᱨᱴ ᱨᱮ ᱤᱧ ᱯᱨᱩᱯᱷ ᱤᱧ ᱮᱢᱟ᱾ ᱠᱟᱨᱦᱟᱲ ᱵᱤᱨ ᱥᱩᱞᱩᱡ ᱡᱷᱟᱲᱟᱯ ᱠᱟᱱᱟ᱾ ᱥᱟᱞᱮ ᱞᱟᱹᱭ ᱢᱟ ᱛᱤᱥ ᱜᱷᱚᱴᱚᱱᱟ ᱜᱷᱚᱴᱟᱣ ᱠᱟᱱᱟ ᱱᱚᱝᱠᱟᱱᱟᱜ? ᱚᱠᱚᱭ ᱥᱩᱞᱩᱡ ᱦᱩᱭ ᱠᱟᱱᱟ? ᱤᱧ 20 ᱥᱟᱞ ᱱᱚᱰᱮᱧ ᱦᱩᱭᱩᱜ ᱠᱟᱱᱟ᱾ ᱢᱮᱰᱟᱢ ᱛᱤᱱᱟᱹᱜ ᱫᱤᱱ ᱫᱩᱢᱠᱟᱹ ᱨᱮ ᱛᱟᱦᱮᱸ ᱠᱟᱱᱟᱭ ᱞᱟᱹᱭ ᱢᱟ, ᱟᱨ ᱚᱠᱟ ᱥᱟᱞ ᱜᱷᱚᱴᱚᱱᱟ ᱜᱷᱚᱴᱟᱣ ᱠᱟᱱᱟ ᱱᱚᱝᱠᱟᱱᱟᱜ ᱟᱡ ᱮ ᱞᱟᱹᱭ ᱫᱟ? ᱟᱨ ᱚᱠᱚᱭ ᱠᱚ ᱥᱩᱞᱩᱡ ᱱᱚᱝᱠᱟᱱᱟᱜ ᱟᱞᱮ ᱜᱷᱚᱴᱚᱱᱟ ᱜᱷᱚᱴᱟᱣ ᱠᱟᱱᱟ? ᱮᱠᱟᱞ, ᱨᱚᱡᱽᱱᱤ ᱢᱮᱰᱟᱢ, ᱟᱢ ᱵᱮᱣᱡᱟᱦ ᱨᱮᱫᱚ ᱡᱟᱦᱟᱸᱭ ᱪᱮᱛᱟᱱ ᱨᱮ ᱜᱚᱢᱠᱮ ᱟᱨᱳᱯ ᱫᱚ ᱵᱟᱵᱮᱱ ᱞᱟᱜᱟᱣ ᱫᱟᱲᱮᱭᱟᱜᱼᱟ, ᱵᱩᱡᱷᱟᱹᱣ? ᱥᱟᱠᱪᱷᱟᱛ ᱡᱟᱹᱨᱩᱲᱟ᱾ ᱵᱤᱱᱟᱹ ᱤᱭᱟᱹ ᱛᱮ ᱟᱹᱞᱤᱧ ᱡᱟᱦᱟᱸᱭ ᱪᱮᱛᱟᱱ ᱨᱮ, ᱢᱟᱱᱮ, ᱢᱮᱰᱟᱢ ᱡᱟᱦᱟᱸᱭ ᱢᱮᱱᱫᱟ, ᱩᱱᱤ ᱵᱤᱱᱟᱹ ᱥᱟᱠᱪᱷᱟᱛ ᱫᱚ ᱵᱟᱹᱞᱤᱧ ᱢᱮᱱ ᱫᱟᱲᱮᱭᱟᱜᱼᱟ᱾ हम लगा रहे हैं आप लोगों पे आरोप और साबित करेंगे इसको कोर्ट में। चलिए, कोर्ट में लगा रहे हैं आप लोगों पे आरोप और साबित करेंगे इसको कोर्ट में। चलिए, कोर्ट में। ᱨᱚᱡᱽᱱᱤ ᱢᱮᱰᱟᱢ, ᱢᱤᱫᱴᱮᱱ ᱠᱩᱞᱤᱭᱮᱫ ᱢᱮᱭᱟ, ᱡᱩᱫᱤ ᱦᱩᱭ ᱫᱟᱲᱮᱭᱟᱜᱼᱟ, ᱯᱟᱞᱮ ᱠᱷᱟᱱ ᱢᱤᱫ ᱵᱟᱨᱭᱟ ᱠᱚ ᱠᱚᱲᱟ ᱠᱚ ᱫᱳᱥ ᱠᱟᱜ ᱚᱱᱟ, ᱢᱮᱱᱠᱷᱟᱱ ᱥᱟᱱᱟᱢ ᱮᱥᱯᱤ ᱠᱚᱞᱮᱡᱽ ᱨᱮᱱ ᱯᱟᱹᱴᱷᱩᱣᱟᱹ ᱠᱚᱣᱟᱜ ᱦᱚᱸ ᱱᱚᱣᱟ ᱨᱮ ᱵᱷᱩᱞ ᱵᱟᱹᱱᱩᱜᱼᱟ᱾ ᱥᱟᱱᱟᱢ ᱦᱚᱲ ᱢᱤᱫ ᱥᱟᱶ ᱢᱮᱥᱟ ᱫᱚ ᱮᱠᱟᱞ ᱞᱟᱹᱠᱛᱤ ᱵᱟᱝ ᱠᱟᱱᱟ᱾ ᱨᱚᱡᱽᱱᱤ ᱢᱮᱰᱟᱢ, ᱱᱚᱣᱟ ᱤᱫᱤ ᱠᱟᱛᱮ ᱟᱢᱟᱜ ᱪᱮᱫ ᱢᱮᱱ ᱢᱮᱱᱟᱜ ᱟᱠᱟᱫᱟ? ᱯᱳᱥᱴ ᱠᱮᱫᱟ᱾ ᱨᱚᱡᱽᱱᱤ ᱢᱮᱰᱟᱢ᱾ जान, हम सारे लड़कों की तो बात नहीं कर रहे हैं, लेकिन ᱨᱚᱡᱽᱱᱤ ᱢᱮᱰᱟᱢ, ᱨᱚᱡᱽᱱᱤ ᱢᱮᱰᱟᱢ᱾ ᱨᱚᱡᱽᱱᱤ ᱢᱮᱰᱟᱢ, ᱟᱢᱤᱧ ᱠᱩᱞᱤᱭᱮᱫ ᱢᱮᱭᱟ ᱡᱮ ᱦᱩᱭ ᱫᱟᱲᱮᱭᱟᱜᱼᱟ ᱢᱤᱫ ᱵᱟᱨᱭᱟ ᱠᱚᱲᱟ ᱠᱚᱣᱟᱜ ᱵᱷᱩᱞ ᱢᱮᱱᱟᱜ ᱟᱠᱟᱫᱟ, ᱦᱩᱰᱤᱧ ᱵᱷᱩᱞ ᱢᱮᱱᱟᱜ ᱟᱠᱟᱫᱟ, ᱢᱮᱱᱠᱷᱟᱱ ᱜᱚᱴᱟ ᱠᱚᱞᱮᱡᱽ ᱨᱮᱭᱟᱜ ᱵᱚᱫᱱᱟᱢ ᱞᱟᱹᱠᱛᱤ ᱮᱠᱟᱞ ᱵᱟᱝ ᱠᱟᱱᱟ᱾ ᱨᱚᱡᱽᱱᱤ ᱢᱮᱰᱟᱢ, ᱱᱚᱣᱟ ᱤᱫᱤ ᱠᱟᱛᱮ ᱟᱢᱟᱜ ᱪᱮᱫ ᱢᱮᱱ ᱢᱮᱱᱟᱜ ᱟᱠᱟᱫᱟ? ᱴᱨᱟᱭᱤᱵᱽ ᱴᱤᱵᱷᱤ ᱨᱮᱱᱟᱜ ᱱᱚᱣᱟ ᱫᱚᱨᱵᱟᱨ ᱨᱮ ᱱᱚᱣᱟ ᱥᱟᱶᱛᱮ ᱟᱭᱢᱟ ᱜᱚᱴᱟᱝ ᱠᱟᱛᱷᱟ ᱜᱟᱞᱚᱪ ᱦᱩᱭᱱᱟ, ᱜᱟᱞᱢᱟᱨᱟᱣ ᱦᱩᱭᱱᱟ᱾ ᱱᱚᱣᱟ ᱵᱷᱤᱰᱤᱭᱳ ᱨᱮᱱᱟᱜ ᱡᱩᱫᱤ ᱯᱷᱩᱞ ᱵᱷᱤᱰᱤᱭᱳ ᱧᱮᱞ ᱥᱟᱱᱟᱭᱮᱫ ᱯᱮᱭᱟ, ᱴᱨᱟᱭᱤᱵᱽ ᱴᱤᱵᱷᱤ ᱤᱭᱩᱴᱩᱵᱽ ᱪᱮᱱᱮᱞ ᱨᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱱᱤᱛᱚᱜ ᱫᱷᱟᱹᱵᱤᱡ ᱛᱮ ᱚᱱᱠᱟᱱᱟᱜ ᱱᱟᱣᱟ ᱟᱯᱰᱮᱴ ᱵᱟᱝ ᱧᱟᱢ ᱟᱠᱟᱱᱟ᱾ ᱛᱟᱭᱱᱚᱢ ᱫᱟᱨᱟᱢ ᱡᱟᱦᱟᱱᱟᱜ ᱜᱮ ᱱᱟᱣᱟ ᱟᱯᱰᱮᱴ ᱱᱚᱣᱟ ᱤᱫᱤ ᱠᱟᱛᱮ ᱧᱟᱢᱚᱜᱼᱟ, ᱛᱚ ᱟᱯᱮ ᱚᱵᱚᱥᱥᱳᱭ ᱤᱧ ᱵᱟᱲᱟᱭ ᱦᱚᱪᱚ ᱯᱮᱭᱟ᱾ ᱱᱮᱠᱥᱴ ᱟᱯᱰᱮᱴ ᱞᱮᱠᱟ ᱛᱟᱦᱮᱱ ᱠᱟᱱ ᱛᱟᱵᱚᱱᱟ, ᱟᱹᱫᱤᱢ ᱡᱩᱢᱤᱫ ᱮ ᱢᱮᱱ ᱦᱚᱪᱚᱭᱮᱫᱟ ᱡᱮ ᱥᱚᱨᱦᱟᱭ ᱵᱚᱸᱜᱟ ᱵᱟᱝ ᱥᱚᱨᱦᱟᱭ ᱠᱟᱛᱮ ᱪᱮᱫᱟᱜ ᱮᱴᱟᱜ ᱚᱠᱛᱚ ᱨᱮᱫᱚ ᱠᱚ ᱥᱚᱨᱦᱟᱭᱚᱜ ᱠᱟᱱ ᱛᱟᱵᱚᱱᱟ ᱠᱚ᱾ ᱛᱚ ᱚᱱᱟ ᱠᱚ ᱤᱫᱤ ᱠᱟᱛᱮ ᱪᱮᱫ ᱢᱮᱱ ᱦᱚᱪᱚ ᱠᱮᱫᱟ, ᱫᱮᱞᱟ ᱠᱟᱹᱴᱤᱡ ᱦᱩᱰᱤᱧ ᱥᱟᱺᱦᱤᱡ ᱵᱚᱱ ᱧᱮᱞ ᱞᱮᱜᱮ᱾ ᱧᱩᱛᱩᱢ ᱡᱟᱦᱟᱸ ᱛᱤᱱᱟᱹᱜ ᱱᱟᱯᱟᱭᱟ, ᱯᱟᱞᱮᱱ ᱠᱟᱹᱢᱤ ᱦᱚᱨᱟ ᱫᱚ ᱚᱱᱠᱟ ᱵᱟᱝᱟ᱾ ᱥᱟᱱᱛᱟᱞ ᱯᱟᱨᱜᱟᱱᱟ ᱨᱮ ᱛᱟᱭᱚᱢ ᱟᱠᱟᱱ ᱥᱚᱦᱨᱟᱭ ᱯᱟᱨᱟᱵᱽ ᱱᱤᱛ ᱡᱟᱱᱩᱣᱟᱨᱤ ᱨᱮᱠᱚ ᱥᱚᱦᱨᱟᱭᱚᱜ ᱠᱟᱱᱟ᱾ ᱢᱮᱱᱠᱷᱟᱱ ᱫᱤᱥᱚᱢ ᱜᱚᱴᱟ ᱜᱮ ᱥᱚᱦᱨᱟᱭ ᱫᱚ ᱥᱚᱦᱨᱟᱭ ᱵᱚᱸᱜᱟ ᱨᱮᱠᱚ ᱥᱚᱦᱨᱟᱭᱚᱜᱼᱟ᱾ ᱢᱮᱱᱠᱷᱟᱱ ᱥᱟᱱᱛᱟᱞ ᱯᱟᱨᱜᱟᱱᱟ ᱨᱮᱫᱚ ᱤᱝᱨᱮᱡᱽ ᱥᱟᱶ ᱛᱟᱯᱟᱢ ᱛᱩᱯᱩᱫ ᱦᱩᱞ ᱠᱷᱟᱹᱛᱤᱨ ᱛᱮ ᱛᱟᱭᱚᱢ ᱟᱠᱟᱱᱟ᱾ ᱢᱮᱱᱠᱷᱟᱱ ᱱᱤᱛ ᱦᱚᱸᱠᱚ ᱥᱩᱫᱷᱨᱟᱹᱣ ᱫᱟᱲᱮᱭᱟᱜᱼᱟ, ᱢᱮᱱᱠᱷᱟᱱ ᱱᱤᱛ ᱫᱷᱟᱹᱵᱤᱡ ᱚᱱᱟ ᱵᱟᱝ ᱠᱚ ᱥᱩᱫᱷᱟᱹᱨ ᱟᱠᱟᱫᱼᱟ᱾ ᱚᱱᱟ ᱪᱷᱮᱛᱨᱚ ᱨᱤᱱ ᱢᱟᱹᱡᱷᱤ ᱯᱟᱨᱜᱟᱱᱟ ᱫᱩᱯᱲᱩᱵ ᱠᱟᱛᱮ ᱚᱱᱟ ᱵᱟᱵᱚᱛ ᱵᱟᱝ ᱠᱚ ᱜᱟᱯᱟᱞᱢᱟᱨᱟᱣ ᱟᱠᱟᱫ ᱡᱮ ᱥᱚᱦᱨᱟᱭ ᱫᱚ ᱥᱚᱦᱨᱟᱭ ᱪᱟᱸᱫᱚ ᱨᱮᱜᱮ ᱠᱚ ᱥᱚᱦᱨᱟᱭᱚᱜᱼᱟ ᱢᱮᱱ ᱠᱟᱛᱮ᱾ ᱱᱚᱣᱟ ᱥᱟᱶᱛᱮ ᱨᱟᱡᱽᱱᱤ ᱢᱩᱨᱢᱩ ᱰᱩᱢᱠᱟ ᱮᱥᱯᱤ ᱠᱚᱞᱮᱡᱽ ᱤᱫᱤ ᱠᱟᱛᱮ ᱦᱚᱸ ᱟᱭᱢᱟ ᱜᱚᱴᱟᱝ ᱠᱟᱛᱷᱟᱭ ᱢᱮᱱ ᱦᱚᱪᱚ ᱠᱮᱫᱟ᱾ ᱱᱚᱣᱟ ᱨᱮᱱᱟᱜ ᱡᱩᱫᱤ ᱯᱷᱩᱞ ᱵᱷᱤᱰᱤᱭᱳ ᱧᱮᱞ ᱥᱟᱱᱟᱭᱮᱫ ᱯᱮᱭᱟ, ᱟᱯᱮ ᱟᱹᱫᱤᱢ ᱡᱩᱢᱤᱫ ᱤᱭᱩᱴᱩᱵᱽ ᱪᱮᱱᱮᱞ ᱨᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱢᱩᱪᱟᱹᱫ ᱟᱯᱰᱮᱴ ᱤᱫᱤ ᱠᱟᱛᱮ ᱛᱟᱦᱮᱱ ᱠᱟᱱ ᱛᱟᱵᱚᱱᱟ ᱞᱩᱨᱩᱜᱟᱹᱭ ᱤᱫᱤ ᱠᱟᱛᱮ᱾ ᱞᱩᱨᱩᱜᱟᱹᱭ ᱟᱡ ᱤᱱᱥᱴᱟᱜᱨᱟᱢ ᱥᱴᱳᱨᱤ ᱨᱮ ᱯᱳᱥᱴ ᱞᱮᱫᱟᱭ᱾ ᱱᱚᱰᱮ ᱢᱮᱱ ᱦᱚᱪᱚᱭᱮᱫᱟᱭ ᱡᱮ ᱢᱤᱫᱴᱮᱱ ᱥᱟᱱᱛᱟᱞᱤ ᱦᱤᱨᱳᱭᱤᱱᱟᱜ MMS video viral ᱟᱠᱟᱱᱟ, ᱚᱱᱟ ᱱᱤᱭᱮ ᱤᱧ ᱨᱳᱥᱴᱤᱝ ᱵᱷᱤᱰᱤᱭᱳ ᱵᱟᱝ ᱤᱧ ᱵᱮᱱᱟᱣᱟ, ᱥᱚᱨᱤ ᱜᱟᱭᱤᱥ, ᱟᱞᱚᱯᱮ ᱢᱤᱛᱟᱹᱧᱟ᱾ ᱛᱚ ᱱᱚᱣᱟ ᱱᱤᱭᱮ ᱛᱟᱭᱱᱚᱢ ᱫᱟᱨᱟᱢ ᱟᱯᱰᱮᱴ ᱵᱟᱝ ᱧᱟᱢ ᱟᱠᱟᱱᱟ᱾ ᱦᱩᱭ ᱫᱟᱲᱮᱭᱟᱜᱼᱟ ᱚᱱᱠᱟᱱ ᱢᱤᱫᱴᱮᱱ ᱥᱟᱱᱛᱟᱞᱤ ᱦᱤᱨᱳᱭᱤᱱᱟᱜ ᱡᱟᱦᱟᱱᱟᱜ ᱵᱟᱹᱲᱤᱡ ᱜᱟᱱᱫᱟ MMS video viral ᱟᱠᱟᱱᱟ, ᱛᱚ ᱢᱮᱱ ᱵᱟᱝ ᱜᱟᱱᱚᱜ ᱠᱟᱱᱟ᱾ ᱛᱚ ᱱᱚᱣᱟ ᱤᱫᱤ ᱠᱟᱛᱮ ᱡᱟᱦᱟᱱᱟᱜ ᱜᱮ ᱛᱟᱭᱱᱚᱢ ᱫᱟᱨᱟᱢ ᱟᱯᱰᱮᱴ ᱧᱟᱢᱚᱜᱼᱟ, ᱛᱚ ᱚᱵᱚᱥᱥᱳᱭ ᱤᱧ ᱵᱟᱲᱟᱭ ᱦᱚᱪᱚ ᱵᱚᱱᱟ᱾ ᱟᱯᱮ ᱠᱚᱣᱟᱜ ᱢᱚᱱᱮ ᱨᱮ ᱦᱚᱭᱛᱳ ᱠᱚᱥᱪᱟᱱ ᱪᱟᱞᱟᱜ ᱠᱟᱱᱟ, ᱥᱟᱱᱛᱟᱞᱤ ᱱᱤᱭᱩᱡᱽ ᱵᱚᱭ ᱪᱮᱫᱟᱜ ᱵᱟᱭ ᱦᱤᱡᱩᱜ ᱠᱟᱱᱟ, ᱮᱠᱴᱤᱵᱷ ᱪᱮᱫᱟᱜ ᱵᱟᱹᱱᱩᱭᱟ, ᱵᱷᱤᱰᱤᱭᱳ ᱪᱮᱫᱟᱜ ᱵᱟᱝ ᱦᱤᱡᱩᱜ ᱠᱟᱱᱟ? ᱛᱚ ᱩᱱᱤ ᱠᱟᱹᱴᱤᱡ ᱨᱩᱣᱟᱹᱜ ᱠᱟᱱ ᱛᱟᱵᱚᱱ ᱛᱟᱦᱮᱸᱫ, ᱛᱚ ᱱᱤᱛᱚᱜ ᱱᱚᱨᱢᱟᱞᱤ ᱴᱷᱤᱠ ᱠᱟᱱ ᱛᱟᱵᱚᱱᱟᱭ, ᱯᱷᱤᱡᱤᱠᱮᱞᱤ ᱴᱷᱤᱠ ᱠᱟᱱ ᱛᱟᱵᱚᱱᱟᱭ᱾ ᱛᱚ ᱟᱹᱰᱤ ᱩᱥᱟᱹᱨᱟ ᱜᱮ ᱩᱱᱤ ᱮᱠᱴᱤᱵᱷᱚᱜ ᱛᱟᱵᱚᱱᱟᱭ ᱟᱨ ᱥᱟᱶᱛᱮ ᱞᱟᱦᱟᱛᱮ ᱞᱮᱠᱟ ᱜᱮ ᱱᱤᱭᱩᱡᱽ ᱦᱚᱸᱵᱚᱱ ᱧᱟᱢᱟ᱾ ᱛᱚ ᱢᱩᱪᱟᱹᱫ ᱨᱮ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾